Hi everyone, welcome back to another video. So ᱤᱧ ᱢᱟᱨᱥᱟᱞ, ᱟᱯᱮ ᱯᱮ ᱧᱮᱞᱟ ᱢᱟᱨᱥᱟᱞ ᱢᱩᱨᱢᱩ ᱤᱭᱩᱴᱩᱵᱽ ᱪᱮᱱᱮᱞ ᱨᱮ ᱡᱚᱛᱚ ᱠᱚ ᱥᱟᱹᱜᱩᱱ ᱫᱟᱨᱟᱢ᱾ ᱛᱚ ᱛᱮᱦᱮᱧ ᱱᱟᱜ ᱟᱨ ᱢᱤᱫᱴᱮᱡ ᱵᱷᱤᱰᱤᱭᱳ ᱥᱩᱴ ᱦᱩᱭᱩᱜ ᱠᱟᱱᱟ, ᱢᱚᱛᱞᱚᱵ ᱵᱷᱞᱚᱜ ᱱᱟᱜ ᱥᱩᱴ ᱦᱩᱭᱩᱜ ᱠᱟᱱᱟ᱾ ᱛᱚ ᱪᱮᱫ ᱪᱮᱠᱟ ᱦᱩᱭᱩᱜ ᱠᱟᱱᱟ, ᱮᱠᱪᱩᱭᱮᱞᱤ ᱟᱯᱮ ᱱᱟᱜ ᱵᱮᱠ ᱥᱟᱭᱤᱰ ᱨᱮᱯᱮ ᱧᱮᱞ ᱫᱟᱲᱮᱭᱟᱜ ᱠᱟᱱ ᱜᱮᱭᱟ ᱪᱮᱫ ᱪᱮᱠᱟ ᱟᱠᱟᱱᱟ᱾ ᱟᱨ ᱚᱱᱟ ᱫᱚ ᱱᱟᱜ ᱟᱵᱚ ᱜᱮᱵᱚᱱ ᱪᱮᱠᱟᱭᱮᱫᱼᱟ, ᱢᱟᱱᱮ ᱠᱟᱞᱟᱨ ᱦᱩᱭᱩᱜ ᱠᱟᱱᱟ ᱱᱟᱜ᱾ ᱱᱤᱛᱚᱜ ᱱᱟᱜ ᱢᱟᱜ ᱢᱚᱬᱮ ᱦᱮᱱᱟᱜᱼᱟ, ᱡᱟᱦᱟᱸ ᱫᱚ ᱢᱟᱨᱟᱝ ᱥᱤᱢᱲᱟᱹ ᱟᱹᱛᱩ ᱨᱮ ᱱᱟᱜ, ᱡᱟᱦᱟᱸ ᱟᱞᱮᱭᱟᱜ ᱟᱹᱛᱩ ᱠᱟᱱᱟ᱾ 4 ᱛᱟᱹᱨᱤᱠᱷ ᱦᱤᱞᱳᱜ ᱢᱟᱜ ᱢᱚᱬᱮ ᱦᱮᱱᱟᱜᱼᱟ᱾ ᱛᱚ ᱚᱱᱟ ᱦᱤᱥᱟᱹᱵ ᱛᱮ ᱱᱟᱜ ᱱᱤᱛᱚᱜ ᱱᱚᱰᱮ ᱞᱮ ᱵᱮᱱᱟᱣᱮᱫᱼᱟ᱾ ᱟᱨ ᱱᱚᱜᱼᱚᱭ ᱱᱚᱝᱠᱟ ᱱᱟᱜ ᱱᱚᱣᱟ ᱫᱚ ᱟᱫᱷᱟ ᱵᱮᱱᱟᱣ ᱟᱠᱟᱱᱟ᱾ ᱱᱚᱝᱠᱟ ᱜᱮ ᱱᱟᱜ ᱡᱟᱦᱟᱸ ᱛᱤᱱᱟᱹᱜ ᱴᱤ ᱠᱷᱩᱱᱴᱤ ᱦᱮᱱᱟᱜᱼᱟ, ᱚᱱᱟ ᱛᱟᱞᱟ ᱨᱮ ᱱᱟᱜ ᱢᱤᱫᱴᱮᱡ ᱢᱤᱫᱴᱮᱡ ᱵᱟᱦᱟ ᱵᱮᱱᱟᱣ ᱦᱩᱭᱩᱜ ᱠᱟᱱᱟ᱾ ᱟᱨ ᱱᱚᱣᱟ ᱥᱟᱭᱤᱰ ᱨᱮᱫᱚ ᱟᱫᱷᱟ ᱵᱮᱱᱟᱣ ᱵᱟᱲᱟ ᱟᱠᱟᱱᱟ᱾ ᱛᱚ ᱪᱚᱞᱚ, ᱛᱮᱦᱮᱧᱟᱜ ᱵᱟᱹᱠᱤ ᱵᱟᱞᱟ ᱵᱷᱤᱰᱤᱭᱳ ᱨᱮ ᱱᱟᱜ, ᱛᱮᱦᱮᱧᱟᱜ ᱵᱟᱹᱠᱤ ᱵᱟᱞᱟ ᱡᱟᱦᱟᱸ ᱛᱤᱱᱟᱹᱜ ᱜᱮ ᱱᱟᱜ ᱵᱟᱦᱟ ᱵᱮᱱᱟᱣ ᱥᱟᱨᱮᱡ ᱟᱠᱟᱱᱟ, ᱛᱚ ᱚᱱᱟ ᱱᱟᱜ ᱵᱮᱱᱟᱣ ᱦᱩᱭᱩᱜᱼᱟ᱾ ᱟᱨ ᱟᱯᱮ ᱵᱷᱤᱰᱤᱭᱳ ᱨᱮ ᱧᱮᱞ ᱯᱮ ᱪᱮᱫ ᱞᱮᱠᱟ ᱵᱮᱱᱟᱣ ᱦᱩᱭᱩᱜ ᱠᱟᱱᱟ᱾ ᱛᱚ ᱱᱚᱜᱼᱚᱭ ᱛᱟᱵᱚᱱ ᱧᱮᱞ ᱯᱮ, ᱱᱚᱰᱮ ᱱᱟᱜ ᱩᱯᱚᱠᱚᱨᱚᱱ ᱦᱮᱱᱟᱜᱼᱟ ᱡᱟᱦᱟᱸ ᱯᱮᱱᱴᱤᱝ ᱞᱟᱹᱜᱤᱫ ᱛᱮ᱾ ᱟᱨ ᱵᱷᱟᱜᱮ ᱴᱷᱤᱠ ᱦᱟᱛᱟᱣ ᱧᱚᱜ ᱦᱩᱭ ᱟᱠᱟᱱᱟ ᱱᱟᱜ ᱯᱮᱱᱴᱤᱝ ᱠᱟᱞᱟᱨ ᱠᱚ ᱠᱤᱪᱷᱩ ᱜᱟᱱ ᱱᱚᱰᱮ ᱦᱮᱱᱟᱜᱼᱟ᱾ ᱟᱨ ᱱᱚᱰᱮ ᱫᱚ ᱢᱤᱫᱴᱮᱱ ᱥᱮᱯᱟᱨᱮᱴ ᱱᱟᱜ ᱟᱨ ᱢᱤᱫᱴᱮᱱ ᱦᱮᱱᱟᱜᱼᱟ᱾ ᱚᱱᱟ ᱥᱟᱶᱛᱮ ᱱᱚᱰᱮ ᱱᱟᱜ ᱱᱟᱣᱟ ᱩᱯᱚᱠᱚᱨᱚᱱ ᱫᱚ ᱵᱮᱱᱟᱣ ᱟᱠᱟᱱᱟ ᱱᱟᱜ ᱯᱮᱱᱴᱤᱝ ᱵᱟᱠᱷᱨᱟ ᱡᱟᱦᱟᱸ ᱠᱟᱞᱟᱨ ᱠᱚ ᱵᱮᱱᱟᱣ ᱦᱩᱭᱩᱜ ᱠᱟᱱᱟ, ᱢᱤᱠᱥ ᱦᱩᱭᱩᱜ ᱠᱟᱱᱟ᱾ ᱛᱚ ᱚᱱᱟ ᱞᱟᱹᱜᱤᱫ ᱫᱚ ᱱᱟᱜ ᱵᱚᱛᱚᱞ ᱠᱚ ᱜᱮᱫ ᱠᱟᱛᱮ ᱰᱟᱵᱟ ᱢᱤᱫᱴᱮᱱ ᱵᱮᱱᱟᱣ ᱟᱠᱟᱱᱟ᱾ ᱛᱚ ᱚᱱᱟ ᱨᱮᱱᱟᱜ ᱤᱭᱟᱹ ᱦᱩᱭᱩᱜ ᱠᱟᱱᱟ, ᱢᱤᱠᱥ ᱦᱩᱭᱩᱜ ᱠᱟᱱᱟ᱾ ᱱᱚᱰᱮ ᱢᱤᱫᱴᱮᱱ ᱦᱮᱱᱟᱜᱼᱟ, ᱱᱚᱣᱟ ᱫᱚ ᱦᱩᱭᱩᱜ ᱠᱟᱱᱟ ᱯᱷᱮᱵᱤᱠᱚᱞ ᱚᱴᱷᱟ ᱠᱟᱱᱟ᱾ ᱛᱚ ᱱᱚᱣᱟ ᱫᱚ ᱱᱟᱜ ᱚᱴᱷᱟ ᱦᱩᱭᱩᱜ ᱠᱟᱱᱟ, ᱢᱟᱱᱮ ᱢᱮᱥᱟ ᱦᱩᱭᱩᱜ ᱠᱟᱱᱟ ᱱᱚᱰᱮ, ᱤᱱᱟᱹ ᱠᱷᱟᱱ ᱫᱚ ᱵᱟᱭ ᱪᱷᱟᱰᱟᱜᱼᱟ ᱞᱚᱜᱚᱱ ᱢᱮᱱᱛᱮ᱾ ᱫᱟᱜ ᱥᱩᱨ ᱟᱠᱟᱱᱟ ᱟᱨ ᱡᱚᱛᱚ ᱯᱮᱱᱴᱤᱝ ᱠᱟᱞᱟᱨ ᱨᱮᱱᱟᱜ ᱵᱨᱟᱥ ᱦᱮᱱᱟᱜᱼᱟ᱾ ᱛᱟᱨᱯᱚᱨᱮ ᱱᱤᱛᱚᱜ ᱫᱚ ᱱᱟᱜ ᱱᱚᱰᱮ ᱥᱴᱟᱨᱴ ᱦᱩᱭᱩᱜᱼᱟ᱾ ᱱᱮᱛᱟᱨᱟᱜ ᱫᱚ ᱠᱚᱢᱯᱞᱤᱴ ᱟᱠᱟᱱᱟ ᱠᱤᱪᱷᱩ᱾ ᱛᱚ ᱛᱮᱦᱮᱧ ᱫᱚ ᱱᱟᱜ ᱱᱤᱭᱟᱹ ᱥᱟᱭᱤᱰ ᱡᱟᱦᱟᱸ ᱛᱤᱱᱟᱹᱜ ᱦᱮᱱᱟᱜᱼᱟ ᱡᱚᱛᱚ ᱠᱚᱢᱯᱞᱤᱴ ᱨᱮᱱᱟᱜ ᱯᱞᱟᱱ ᱦᱮᱱᱟᱜᱼᱟ᱾ ᱪᱚᱞᱚ, ᱱᱤᱛᱚᱜ ᱦᱟᱸᱜ ᱢᱤᱠᱥ ᱵᱟᱲᱟ ᱦᱩᱭᱩᱜᱼᱟ ᱟᱨ ᱯᱮᱱᱴᱤᱝ ᱥᱴᱟᱨᱴ᱾ ᱥᱳ ᱯᱷᱟᱭᱱᱟᱞᱤ ᱛᱟᱵᱚᱱ ᱱᱤᱛᱚᱜ ᱧᱮᱞ ᱢᱟ ᱠᱟᱹᱴᱤᱡ ᱱᱚᱣᱟ ᱫᱚ ᱱᱟᱜ ᱦᱳᱣᱟᱭᱤᱴ ᱮᱰ ᱦᱩᱭᱱᱟ᱾ ᱦᱳᱣᱟᱭᱤᱴ ᱯᱚᱨᱮ ᱚᱸᱰᱮ ᱱᱟᱜ ᱯᱤᱝᱠ ᱠᱟᱞᱟᱨ ᱮᱰ ᱦᱩᱭᱩᱜᱼᱟ᱾ ᱱᱚᱜᱼᱚ ᱡᱟᱦᱟᱸ ᱨᱮ ᱱᱟᱜ ᱵᱞᱮᱠ ᱫᱚ ᱵᱟᱝᱜᱮ, ᱡᱟᱦᱟᱸ ᱮᱨᱤᱭᱟ ᱱᱟᱜ ᱥᱟᱨᱮᱡ ᱟᱠᱟᱱᱟ ᱦᱳᱣᱟᱭᱤᱴ ᱪᱷᱟᱲᱟ ᱠᱟᱛᱮ, ᱟᱨ ᱯᱤᱝᱠ ᱠᱟᱞᱟᱨ ᱛᱮᱜᱮ ᱱᱟᱜ ᱜᱚᱴᱟ ᱥᱟᱭᱤᱰ ᱠᱚᱦᱚᱸ ᱱᱟᱜ ᱮᱰ ᱦᱩᱭᱩᱜᱼᱟ᱾ ᱟᱨ ᱱᱮᱰᱮ ᱦᱚᱸ ᱱᱟᱦᱟᱜ ᱦᱳᱣᱟᱭᱤᱴ ᱜᱮ, ᱱᱚᱰᱮ ᱦᱚᱸ ᱦᱳᱣᱟᱭᱤᱴ, ᱱᱚᱰᱮ ᱦᱚᱸ ᱦᱳᱣᱟᱭᱤᱴ᱾ ᱱᱩᱠᱩ ᱫᱚ ᱱᱟᱦᱟᱜ ᱵᱟᱦᱟ ᱮᱨᱤᱭᱟ ᱠᱟᱱᱟ ᱟᱨ ᱱᱚᱛᱮ ᱫᱚ ᱱᱟᱦᱟᱜ ᱥᱟᱠᱟᱢ ᱠᱟᱱᱟ᱾ ᱛᱚ ᱱᱚᱛᱮ ᱫᱚ ᱱᱟᱦᱟᱜ ᱥᱟᱠᱟᱢ ᱞᱟᱹᱜᱤᱫ ᱫᱚ ᱵᱮᱱᱟᱣ ᱦᱩᱭᱩᱜᱼᱟ ᱱᱟᱦᱟᱜ ᱱᱮᱠᱥᱴ᱾ ᱛᱚ ᱫᱮᱞᱟ ᱱᱤᱛᱚᱜ ᱱᱟᱦᱟᱜ ᱱᱚᱰᱮ ᱱᱚᱣᱟ ᱯᱚᱨᱮ ᱮᱰ ᱦᱩᱭᱩᱜᱼᱟ ᱱᱚᱣᱟ ᱯᱤᱝᱠ ᱠᱟᱞᱟᱨ, ᱟᱨ ᱧᱮᱞ ᱦᱩᱭᱩᱜᱼᱟ ᱵᱟᱦᱟ ᱚᱠᱟ ᱞᱮᱠᱟ ᱵᱮᱱᱟᱣ ᱠᱟᱛᱮ ᱦᱤᱡᱩᱜ ᱠᱟᱱᱟ ᱱᱟᱦᱟᱜ, ᱚᱰᱚᱠᱚᱜ ᱠᱟᱱᱟ᱾ ᱥᱳ ᱯᱷᱟᱭᱱᱟᱞᱤ ᱛᱟᱵᱚᱱ ᱟᱫᱷᱟ ᱠᱟᱹᱢᱤ ᱦᱩᱭᱮᱱᱟ, ᱢᱟᱱᱮ ᱢᱤᱫᱴᱮᱡ ᱵᱟᱦᱟ ᱜᱮ ᱱᱟᱦᱟᱜ ᱵᱮᱱᱟᱣ ᱦᱩᱭ ᱟᱠᱟᱱᱟ᱾ ᱱᱤᱛᱚᱜᱟᱜ ᱫᱚ ᱱᱮᱜᱼᱮ ᱱᱤᱭᱟᱹ᱾ ᱟᱨ ᱛᱮᱦᱮᱧᱟᱜ ᱛᱚ ᱵᱮᱱᱟᱣ ᱠᱮᱫ ᱟᱹᱧ ᱤᱧ ᱜᱮ ᱱᱟᱦᱟᱜ ᱵᱟᱱᱟᱨ᱾ ᱟᱨ ᱪᱮᱫ ᱞᱮᱠᱟ ᱵᱩᱡᱷᱟᱹᱣ ᱠᱮᱫ ᱠᱚᱢᱮᱱᱴ ᱯᱮ ᱱᱟᱦᱟᱜ, ᱪᱮᱫ ᱞᱮᱠᱟᱧ ᱵᱮᱱᱟᱣ ᱟᱠᱟᱫ ᱛᱟᱵᱚᱱᱟ᱾ ᱟᱨ ᱵᱮᱥ ᱜᱮ ᱠᱷᱟᱱ ᱱᱟᱦᱟᱜ ᱠᱚᱱᱴᱟᱠᱴ ᱤᱧ ᱯᱮ, ᱪᱟᱞᱟᱜ ᱟᱹᱧ 1000 ᱴᱟᱠᱟᱧ ᱤᱫᱤᱭᱟ ᱰᱮᱞᱤ᱾ ᱳᱠᱮ᱾ ᱟᱨ ᱱᱩᱭ ᱠᱚ ᱫᱚ ᱪᱮᱫ ᱦᱚᱸ ᱵᱟᱭ ᱵᱮᱱᱟᱣ ᱟᱠᱟᱫᱼᱟ᱾ ᱛᱚ ᱱᱚᱛᱮ ᱠᱷᱚᱡᱟᱜ ᱧᱮᱞ ᱯᱮ, ᱢᱤᱫ ᱥᱟᱭᱤᱰ ᱠᱷᱚᱡᱟᱜ ᱪᱮᱫ ᱞᱮᱠᱟ ᱧᱮᱞᱚᱜ ᱠᱟᱱᱟ᱾ ᱟᱨ ᱢᱤᱫᱴᱮᱱ ᱦᱟᱱᱟ ᱱᱚᱰᱮ ᱵᱟᱹᱠᱤ ᱟᱠᱟᱱᱟ, ᱟᱨ ᱦᱟᱱᱟ ᱢᱩᱪᱟᱹᱫ ᱨᱮ ᱢᱤᱫᱴᱮᱱ ᱵᱟᱹᱠᱤ ᱟᱠᱟᱱᱟ᱾ ᱛᱚ ᱱᱩᱠᱤᱱ ᱵᱟᱨᱭᱟ ᱠᱚᱢᱯᱞᱤᱴ ᱮᱱᱠᱷᱟᱱ ᱱᱚᱣᱟ ᱥᱟᱭᱤᱰ ᱨᱮᱱᱟᱜ ᱫᱚ ᱠᱷᱚᱛᱚᱢ᱾ ᱛᱚ ᱚᱱᱟ ᱯᱚᱨᱮ ᱱᱟᱦᱟᱜ ᱟᱨᱦᱚᱸ ᱵᱷᱤᱛᱨᱤ ᱥᱟᱭᱤᱰ ᱱᱚᱛᱮ ᱨᱮ ᱱᱟᱦᱟᱜ ᱦᱮᱱᱟᱜᱼᱟ᱾ ᱱᱚᱰᱮ ᱱᱟᱦᱟᱜ, ᱱᱚᱰᱮ ᱥᱟᱨᱮᱡ ᱟᱠᱟᱱᱟ᱾ ᱛᱚ ᱱᱚᱰᱮ ᱦᱚᱸ ᱱᱟᱦᱟᱜ ᱱᱚᱣᱟ ᱞᱮᱠᱟ ᱜᱮ ᱵᱮᱱᱟᱣ ᱦᱩᱭᱩᱜᱼᱟ᱾ ᱟᱨ ᱧᱮᱞ ᱯᱮ ᱪᱮᱫ ᱞᱮᱠᱟ ᱱᱟᱦᱟᱜ ᱧᱮᱞᱚᱜ ᱠᱟᱱᱟ ᱯᱷᱟᱭᱱᱟᱞ ᱟᱣᱩᱴᱯᱩᱴ ᱫᱚ᱾ ᱪᱚᱞᱚ, ᱟᱨ ᱡᱟᱦᱟᱸ ᱵᱟᱹᱠᱤ ᱟᱠᱟᱱᱟ ᱚᱱᱟ ᱵᱮᱱᱟᱣ ᱦᱩᱭᱩᱜᱼᱟ ᱢᱟᱲᱟᱝ, ᱛᱟᱨᱯᱚᱨᱮ ᱧᱮᱞᱟᱵᱚᱱ ᱪᱮᱫ ᱞᱮᱠᱟ ᱟᱠᱟᱱᱟ᱾ ᱥᱳ ᱯᱷᱟᱭᱱᱟᱞ ᱜᱟᱭᱤᱥ, ᱟᱵᱚᱣᱟᱜ ᱠᱷᱚᱛᱚᱢ ᱮᱱᱟ ᱠᱟᱹᱢᱤ᱾ ᱟᱨ ᱱᱤᱛᱚᱜ ᱫᱚ ᱱᱚᱛᱮ ᱞᱟᱛᱟᱨ ᱥᱮᱫ ᱟᱬᱜᱚ ᱦᱩᱭᱩᱜ ᱠᱟᱱᱟ, ᱱᱚᱛᱮ ᱨᱮ ᱰᱤᱭᱩᱴᱤ ᱪᱟᱹᱞᱩ ᱟᱠᱟᱱᱟ᱾ ᱛᱚ ᱱᱚᱛᱮ ᱨᱮ ᱢᱤᱫ ᱫᱷᱟᱣ ᱵᱚᱱ ᱴᱷᱤᱠᱟ᱾ ᱟᱨ ᱦᱟᱸᱰᱮᱱᱟᱜ ᱵᱟᱦᱟ ᱵᱮᱱᱟᱣ ᱰᱤᱭᱩᱴᱤ ᱫᱚ ᱠᱷᱚᱛᱚᱢ ᱮᱱᱟ᱾ ᱛᱚ ᱱᱤᱛᱚᱜ ᱱᱚᱰᱮ ᱡᱷᱟᱞᱚᱨ ᱵᱮᱱᱟᱣ ᱱᱤᱛᱚᱜ ᱥᱴᱟᱨᱴ ᱦᱩᱭᱩᱜᱼᱟ᱾ ᱪᱟᱹᱞᱩ ᱟᱠᱟᱫᱼᱟ ᱠᱚ ᱛᱟᱞᱮ ᱠᱚᱲᱟ ᱠᱚ, ᱟᱹᱲᱤᱥᱚᱜ ᱟᱠᱚ ᱱᱟᱦᱟᱜ ᱵᱟᱠᱷᱟᱱ ᱮᱠᱞᱟ ᱮᱠᱞᱟ ᱠᱚᱨᱟᱣ ᱠᱷᱟᱱ᱾ ᱟᱨ ᱚᱱᱟ ᱯᱮ ᱧᱮᱞ ᱠᱮᱫ ᱜᱮᱭᱟ ᱚᱠᱟ ᱞᱮᱠᱟ ᱵᱮᱱᱟᱣ ᱦᱩᱭᱱᱟ, ᱰᱤᱡᱟᱭᱤᱱ ᱠᱚ ᱦᱩᱭᱱᱟ ᱚᱠᱟ ᱞᱮᱠᱟ᱾ ᱵᱟᱥ, ᱱᱤᱛᱚᱜ ᱫᱚ ᱱᱚᱛᱮ ᱨᱮ ᱢᱤᱫ ᱫᱷᱟᱣ ᱰᱤᱭᱩᱴᱤ ᱪᱟᱹᱞᱩ ᱦᱩᱭᱩᱜᱼᱟ᱾ झुकेगा नहीं साला। साला नहीं झुकेंगे। ए, बड़ा कुछ बोल, कुछ बोल। कुछ। कुछ बोल। बोलने का टाइम नहीं। टाइम नहीं है। और क्या करने का टाइम है भाई? काम करने का भाई। चलो, चलो, हम भी बनाएंगे ना, चलो। चलो, चलो। ᱫᱮᱞᱟ, ᱱᱚᱜᱼᱚ ᱱᱚᱝᱠᱟ ᱵᱚᱭᱦᱟ, ᱧᱮᱞ ᱫᱟᱲᱮᱭᱟᱜ ᱯᱮ, ᱟᱞᱮ ᱠᱟᱱ ᱜᱮᱭᱟ ᱯᱮ᱾ ᱱᱚᱜᱼᱚ ᱱᱚᱝᱠᱟ᱾ ᱦᱳᱭ᱾ ᱟᱨ ᱟᱹᱰᱤ ᱡᱳᱨᱥᱳᱨ ᱞᱮ ᱪᱷᱩᱴᱟᱹᱣ ᱠᱟᱱᱟ, ᱟᱯᱮ ᱠᱚ ᱞᱟᱹᱜᱤᱫ ᱜᱮ ᱱᱟᱦᱟᱜ ᱛᱟᱵᱚ᱾ ᱢᱟᱜ ᱢᱚᱬᱮ ᱨᱮ ᱱᱮᱰᱟ ᱧᱚᱜ ᱟᱠᱚ ᱢᱟ, ᱱᱮᱣᱛᱟ ᱧᱚᱜ ᱟᱠᱚ ᱢᱮᱭᱟ᱾ ᱦᱚᱸ, ᱢᱟᱜ ᱢᱚᱬᱮ ᱦᱩᱭᱩᱜ ᱠᱟᱱᱟ ᱛᱟᱞᱮ᱾ ᱦᱩᱭᱩᱜ ᱠᱟᱱᱟ ᱛᱟᱞᱮ᱾ ᱦᱩᱭᱩᱜ ᱠᱟᱱᱟ ᱛᱟᱞᱮ᱾ ᱥᱳᱢᱵᱟᱨ, ᱥᱳᱢᱵᱟᱨ ᱱᱟᱦᱟᱜ ᱦᱤᱡᱩᱜ ᱢᱟ᱾ ᱛᱟᱵᱚ ᱪᱮᱫ ᱞᱮᱠᱟ, 4 ᱛᱟᱹᱨᱤᱠᱷ᱾ ᱨᱟᱥᱮ ᱨᱟᱥᱮ ᱫᱚ ᱵᱟᱞᱮ ᱮᱢᱟ ᱯᱮᱭᱟ ᱱᱟᱦᱟᱜ, ᱰᱟᱭᱨᱮᱠᱴ ᱠᱩᱴᱤ ᱠᱩᱴᱤ ᱜᱮᱞᱮ ᱮᱢᱟ ᱯᱮᱭᱟ᱾ ᱠᱩᱴᱤ ᱠᱩᱴᱤ᱾ ᱥᱤᱫᱷᱟ ᱟᱹᱞᱩ ᱠᱩᱴᱤ, ᱡᱤᱞ ᱠᱩᱴᱤ ᱫᱚ ᱵᱟᱝᱟ᱾ ᱡᱚᱛᱚ ᱠᱩᱴᱤ ᱠᱚ᱾ ᱟᱪᱪᱷᱟ, ᱡᱤᱞ ᱠᱩᱴᱤ ᱦᱚᱸ᱾ ᱠᱩᱴᱤ ᱠᱚ, ᱟᱹᱞᱩ ᱠᱩᱴᱤ ᱠᱚ᱾ ᱴᱷᱤᱠ᱾ ᱡᱚᱛᱚ ᱠᱩᱴᱤ᱾ ᱦᱳᱭ, ᱦᱟᱹᱱᱠᱩ ᱧᱩᱨ ᱮᱱᱟ ᱠᱚ᱾ ᱚᱱᱟ ᱫᱚ ᱛᱟᱞᱮ ᱯᱨᱤᱯᱟᱨᱮᱥᱚᱱ ᱛᱟᱵᱚᱱ ᱰᱮᱠᱳᱨᱮᱥᱚᱱ ᱞᱟᱹᱜᱤᱫ ᱱᱟᱦᱟᱜ᱾ ᱱᱤᱭᱟᱹ ᱠᱤᱨᱤᱧ ᱟᱹᱜᱩᱭᱮᱱᱟ ᱟᱨ ᱛᱚᱞ ᱪᱟᱹᱞᱩ ᱟᱠᱟᱱᱟ᱾ ᱪᱚᱞᱚ ᱵᱟᱹᱵᱩ, ᱛᱚᱞ᱾ ᱢᱚᱴᱟᱝ ᱠᱟᱱᱟᱢ᱾ ᱪᱚᱞᱚ᱾ ᱱᱚᱣᱟ ᱱᱤᱛᱚᱜ ᱪᱟᱹᱞᱩᱭᱮᱱᱟ, ᱟᱞᱮᱱᱟᱜ ᱰᱤᱭᱩᱴᱤ ᱯᱚᱨᱮ ᱱᱚᱰᱮ ᱪᱟᱹᱞᱩᱭᱮᱱᱟ ᱛᱟᱦᱮᱸᱫ᱾ ᱟᱨ ᱱᱚᱝᱠᱟ ᱛᱮᱞᱮ ᱥᱟᱯᱷᱟ ᱤᱫᱤᱭᱮᱫᱟ᱾ ᱡᱳᱨᱥᱳᱨ ᱥᱟᱯᱷᱟ ᱪᱟᱹᱞᱩ ᱟᱠᱟᱱᱟ ᱛᱟᱞᱮ᱾ ᱛᱟᱵᱚ ᱢᱟ ᱛᱟᱞᱮ᱾ ᱢᱟᱜ ᱢᱚᱬᱮ ᱞᱟᱹᱜᱤᱫ ᱮᱠ ᱱᱚᱢᱵᱚᱨ ᱯᱟᱣᱟᱨ᱾ ᱠᱩᱪ ᱱᱚᱰᱮ ᱢᱮᱱᱟᱜᱼᱟ, ᱱᱚᱜᱼᱱᱟ ᱰᱤᱥᱴᱟᱵ ᱮᱫ ᱞᱮᱭᱟ᱾ ᱚᱱᱟ ᱤᱫᱤ ᱛᱮ ᱵᱟᱞᱮ ᱤᱭᱟᱹ ᱫᱟᱲᱮᱭᱟᱜ ᱠᱟᱱᱟ, ᱱᱚᱜᱼᱚ ᱱᱚᱝᱠᱟ ᱵᱟᱞᱮ ᱢᱟᱜ ᱫᱟᱲᱮᱭᱟᱜ ᱠᱟᱱᱟ᱾ ᱟᱨ ᱦᱤᱡᱩᱜ ᱯᱮ ᱛᱟᱵᱚᱱ ᱦᱟᱸᱜ ᱤᱭᱟᱹ ᱨᱮ, ᱢᱟᱜ ᱢᱚᱬᱮ ᱨᱮ᱾ ᱧᱮᱞ ᱫᱟᱲᱮᱭᱟᱜᱼᱟ ᱯᱮ᱾ ᱟᱨ ᱰᱨᱮᱥᱤᱝ ᱴᱮᱵᱩᱞ ᱤᱫᱤ ᱯᱮ᱾ ᱟᱨ ᱠᱩᱲᱤ ᱠᱚ ᱞᱟᱹᱜᱤᱫ᱾ ᱠᱩᱲᱤ ᱠᱚ ᱞᱟᱹᱜᱤᱫ᱾ ᱟᱨ ᱞᱤᱯᱞᱮᱴ ᱯᱮ ᱧᱮᱞ ᱟᱠᱟᱫ ᱪᱮ ᱵᱟᱝ ᱞᱟᱹᱭ ᱯᱮ, ᱟᱨ ᱵᱟᱠᱷᱟᱡ ᱫᱚ ᱦᱟᱸᱜ ᱢᱮᱱᱥᱚᱱ ᱠᱟᱜᱼᱟ ᱞᱮ᱾ ᱵᱟᱭ ᱪᱟᱵᱟᱜᱼᱟ, ᱟᱹᱰᱤ ᱟᱸᱴ᱾ ᱫᱤᱭᱮ ᱢᱩᱱᱰᱤ ᱚᱴᱟᱝ᱾ ᱚᱸᱰᱮ ᱟᱹᱰᱤ ᱛᱷᱚᱨ ᱢᱟᱜ ᱯᱟᱲᱟᱜᱼᱟ᱾ ᱟᱹᱰᱤ ᱟᱸᱴ ᱠᱟᱱᱟ ᱵᱚᱱ᱾